ᱳᱭ ᱯᱟᱥᱮ ᱨᱮ, ᱯᱟᱥᱮ ᱨᱮ, ᱯᱟᱥᱮ ᱨᱮ᱾ ᱛᱤᱢᱤ ᱥᱮᱨᱮ ᱜᱚᱴᱮ ᱛᱟᱴᱩ ᱫᱟ ᱵᱚᱞᱟ᱾ ᱡᱚᱦᱟᱨ ᱡᱮ ᱜᱟᱛᱮ ᱠᱚ, ᱟᱯᱮ ᱪᱮᱫ ᱵᱷᱩᱛ ᱯᱨᱮᱛ ᱨᱮᱯᱮ ᱯᱟᱹᱛᱭᱟᱹᱣ ᱵᱟᱲᱟᱜᱼᱟ? ᱡᱩᱫᱤ ᱵᱟᱝ, ᱛᱚᱵᱮ ᱱᱚᱣᱟ ᱵᱷᱤᱰᱤᱭᱳ ᱫᱟᱭᱟ ᱠᱟᱛᱮ ᱢᱩᱪᱟᱹᱫ ᱫᱷᱟᱹᱨᱤᱡ ᱧᱮᱞ ᱨᱮᱭᱟᱜ ᱠᱩᱨᱩᱢᱩᱴᱩᱭ ᱛᱟᱵᱚᱱ ᱯᱮ, ᱪᱮᱫᱟᱜ ᱡᱮ ᱱᱚᱣᱟ ᱵᱷᱤᱰᱤᱭᱳ ᱨᱮ ᱱᱚᱝᱠᱟᱱ ᱦᱟᱦᱟᱲᱟ ᱦᱟᱦᱟᱲᱟ ᱵᱷᱤᱰᱤᱭᱳ ᱠᱞᱤᱯ ᱟᱯᱮ ᱞᱮ ᱩᱫᱩᱜ ᱟᱯᱮᱭᱟ, ᱡᱟᱦᱟᱸ ᱧᱮᱞ ᱠᱟᱛᱮ ᱫᱚ ᱵᱚᱛᱚᱨ ᱛᱮ ᱟᱯᱮᱭᱟᱜ ᱦᱚᱲᱢᱚ ᱨᱮᱭᱟᱜ ᱩᱵ ᱦᱚᱸ ᱛᱤᱸᱜᱩ ᱩᱛᱟᱹᱨᱚᱜᱼᱟ᱾ ᱚᱱᱟᱛᱮ ᱟᱯᱮ ᱥᱟᱱᱟᱢ ᱠᱚ ᱴᱷᱮᱱ ᱨᱤᱠᱩᱭᱮᱥᱴ ᱢᱮᱱᱟᱜᱼᱟ, ᱱᱚᱣᱟ ᱵᱷᱤᱰᱤᱭᱳ ᱢᱩᱪᱟᱹᱫ ᱫᱷᱟᱹᱨᱤᱡ ᱧᱮᱞ ᱨᱮᱭᱟᱜ ᱠᱩᱨᱩᱢᱩᱴᱩᱭ ᱛᱟᱵᱚᱱ ᱯᱮ᱾ ᱜᱟᱛᱮ ᱠᱚ, ᱱᱤᱛ ᱡᱟᱦᱟᱸ ᱵᱷᱤᱰᱤᱭᱳ ᱯᱷᱩᱴᱮᱡᱽ ᱯᱮ ᱧᱮᱞ ᱧᱟᱢ ᱮᱫᱟ, ᱱᱚᱣᱟ ᱫᱚ ᱢᱤᱫᱴᱮᱱ ᱟᱨᱵᱤ ᱪᱮᱱᱮᱞ ᱠᱷᱚᱱᱟᱜ ᱥᱚᱝᱜᱨᱚᱦᱚ ᱠᱚᱨᱟᱣ ᱦᱩᱭ ᱟᱠᱟᱱᱟ᱾ ᱥᱟᱹᱨᱫᱤ ᱛᱟᱞᱟ ᱧᱤᱫᱟᱹ ᱥᱚᱢᱚᱭ ᱱᱚᱣᱟ ᱵᱤᱞᱰᱤᱝ ᱨᱮ ᱫᱩᱣᱟᱹᱨ ᱥᱤᱧᱩᱜ ᱟᱨ ᱡᱷᱤᱡᱩᱜ ᱨᱮᱭᱟᱜ ᱟᱣᱟᱡᱽ ᱟᱸᱡᱚᱢ ᱦᱤᱡᱩᱜᱚᱜ ᱠᱟᱱ ᱛᱟᱦᱮᱱᱟ᱾ ᱚᱱᱟ ᱠᱟᱨᱚᱱ ᱛᱮ ᱚᱸᱰᱮ ᱡᱟᱦᱟᱸ ᱢᱤᱫ ᱦᱚᱲᱮ ᱛᱟᱦᱮᱸ ᱠᱟᱱᱟ, ᱩᱱᱤ ᱦᱚᱸ ᱟᱭᱟᱜ ᱠᱮᱢᱨᱟ ᱥᱟᱵ ᱠᱟᱛᱮ ᱱᱚᱣᱟ ᱫᱨᱤᱥᱥᱚᱭ ᱨᱮᱠᱚᱨᱰ ᱮᱫ ᱠᱟᱱ ᱛᱟᱦᱮᱱᱟ᱾ الله القوي وأنتم الضعفاء. بسم الله. حسبنا الله ونعم الوكيل. ᱟᱨ ᱥᱟᱹᱨᱤ ᱜᱮ ᱟᱯᱮ ᱯᱮ ᱧᱮᱞ ᱫᱟᱲᱮᱭᱟᱜᱼᱟ, ᱱᱚᱣᱟ ᱫᱩᱣᱟᱹᱨ ᱟᱡᱛᱮ ᱥᱤᱧᱩᱜᱚᱜ ᱠᱟᱱᱟ, ᱡᱷᱤᱡᱩᱜᱚᱜ ᱠᱟᱱᱟ᱾ ᱢᱮᱱᱠᱷᱟᱱ ᱦᱟᱦᱟᱲᱟ ᱨᱮᱭᱟᱜ ᱠᱟᱛᱷᱟ ᱫᱚ ᱱᱚᱣᱟ ᱠᱟᱱᱟ, ᱚᱱᱟ ᱵᱤᱞᱰᱤᱝ ᱨᱮ ᱟᱹᱰᱤ ᱫᱤᱱ ᱠᱷᱚᱱ ᱚᱠᱚᱭ ᱦᱚᱲ ᱦᱚᱸ ᱵᱟᱠᱚ ᱛᱟᱦᱮᱱ ᱠᱟᱱᱟ᱾ ᱟᱨ ᱪᱮᱠᱟᱛᱮ ᱱᱚᱣᱟ ᱫᱩᱣᱟᱹᱨ ᱟᱡᱛᱮ ᱡᱷᱤᱡᱩᱜᱚᱜ ᱠᱟᱱᱟ? ᱚᱸᱰᱮ ᱛᱟᱦᱮᱸ ᱠᱟᱱ ᱩᱱᱤ ᱦᱚᱲ ᱠᱮᱢᱨᱟ ᱥᱟᱵ ᱠᱟᱛᱮ ᱦᱚᱦᱚ ᱵᱟᱲᱟᱭᱮᱫ ᱠᱟᱱ ᱛᱟᱦᱮᱱᱟ, "ᱡᱟᱦᱟᱸᱭ ᱪᱮᱫ ᱢᱮᱱᱟᱜ ᱯᱮᱭᱟ ᱱᱚᱣᱟ ᱚᱲᱟᱜ ᱨᱮ?" في أحد في المكان؟ ᱤᱱᱠᱟ ᱤᱱᱠᱟᱛᱮ ᱥᱟᱹᱦᱩᱥ ᱠᱟᱛᱮ ᱱᱩᱭ ᱦᱚᱲ ᱡᱚᱠᱷᱚᱱ ᱞᱟᱦᱟ ᱥᱮᱫ ᱮ ᱪᱟᱞᱟᱜ ᱠᱟᱱ ᱛᱟᱦᱮᱱᱟ, ᱩᱱ ᱥᱚᱢᱚᱭ ᱟᱡ ᱞᱟᱦᱟᱨᱮ ᱛᱟᱦᱮᱸ ᱠᱟᱱ ᱫᱩᱣᱟᱹᱨ ᱟᱡᱛᱮ ᱨᱟᱹᱯᱩᱫ ᱧᱩᱨ ᱮᱱᱟ᱾ الله القوي، الله القوي وأنتم الضعفاء. ᱱᱚᱣᱟᱴᱟᱜ ᱵᱷᱤᱰᱤᱭᱳ ᱫᱚ ᱢᱤᱫᱴᱮᱱ ᱴᱤᱠᱴᱚᱠ ᱤᱭᱩᱡᱟᱨ ᱟᱜ ᱮᱠᱟᱣᱩᱱᱴ ᱠᱷᱚᱱᱟᱜ ᱥᱚᱝᱜᱨᱚᱦᱚ ᱠᱚᱨᱟᱣ ᱦᱩᱭ ᱟᱠᱟᱱᱟ᱾ ᱥᱟᱹᱨᱫᱤ ᱛᱟᱞᱟ ᱧᱤᱫᱟᱹ ᱥᱚᱢᱚᱭ ᱚᱲᱟᱜ ᱨᱮ ᱰᱷᱟᱝ ᱰᱷᱩᱝ ᱥᱟᱰᱮ ᱟᱸᱡᱚᱢ ᱠᱟᱨᱚᱱᱟᱜ ᱛᱮ ᱱᱩᱭ ᱦᱚᱲᱮ ᱵᱮᱨᱮᱫ ᱞᱮᱱᱟ ᱟᱨ ᱚᱱᱟ ᱥᱟᱰᱮ ᱫᱚ ᱥᱤᱲᱦᱤ ᱥᱟᱭᱤᱰ ᱥᱮᱫ ᱠᱷᱚᱱᱟᱜ ᱜᱮ ᱟᱸᱡᱚᱢ ᱦᱤᱡᱩᱜᱚᱜ ᱠᱟᱱ ᱛᱟᱦᱮᱱᱟ᱾ ᱟᱨ ᱡᱚᱠᱷᱚᱱ ᱵᱟᱨᱦᱮ ᱥᱮᱫ ᱪᱟᱞᱟᱣ ᱠᱟᱛᱮ ᱮ ᱧᱮᱞ ᱠᱮᱫᱟ, ᱢᱤᱫᱴᱮᱱ ᱰᱟᱥᱴᱵᱤᱱ ᱥᱩᱨ ᱨᱮ ᱦᱮᱸᱫᱮ ᱡᱮ ᱪᱮᱫ ᱪᱷᱟᱭᱟ ᱪᱚᱝ ᱫᱩᱲᱩᱵ ᱛᱷᱤᱨ ᱟᱠᱟᱱ ᱞᱮᱠᱟ ᱧᱮᱞᱚᱜᱚᱜ ᱠᱟᱱᱟ᱾ ᱜᱟᱛᱮ ᱠᱚ, ᱱᱤᱛᱚᱜ ᱡᱟᱦᱟᱸ ᱵᱷᱤᱰᱤᱭᱳ ᱯᱷᱩᱴᱮᱡᱽ ᱯᱮ ᱧᱮᱞ ᱧᱟᱢ ᱮᱫᱟ, ᱱᱚᱣᱟ ᱵᱷᱤᱰᱤᱭᱳ ᱫᱚ ᱢᱤᱫᱴᱮᱱ ᱪᱟᱭᱱᱤᱡᱽ ᱪᱮᱱᱮᱞ ᱠᱳᱨᱳᱥᱳᱱᱟ ᱧᱩᱛᱩᱢᱟᱱ ᱪᱮᱱᱮᱞ ᱠᱷᱚᱱᱟᱜ ᱥᱚᱝᱜᱨᱚᱦᱚ ᱠᱚᱨᱟᱣ ᱦᱩᱭ ᱟᱠᱟᱱᱟ᱾ ᱵᱷᱤᱰᱤᱭᱳᱭ ᱨᱮᱠᱚᱨᱰ ᱮᱫ ᱠᱟᱱ ᱱᱩᱭ ᱦᱚᱲ ᱢᱟᱥᱠ ᱦᱚᱨᱚᱜ ᱠᱟᱛᱮ ᱢᱤᱫᱴᱮᱱ ᱢᱟᱨᱮ ᱚᱲᱟᱜ ᱨᱮᱭ ᱵᱚᱞᱚ ᱟᱠᱟᱱᱟ ᱟᱨ ᱢᱟᱨᱮ ᱚᱲᱟᱜ ᱨᱮ ᱵᱚᱞᱚ ᱠᱟᱛᱮ ᱦᱟᱱᱟ ᱱᱟᱣᱟ ᱡᱤᱱᱤᱥ ᱯᱚᱛᱨᱚᱭ ᱧᱮᱞᱮᱫ ᱠᱟᱱ ᱛᱟᱦᱮᱱᱟ᱾ ᱩᱱ ᱥᱚᱢᱚᱭ ᱦᱚᱴᱟᱛ ᱠᱟᱨᱛᱮ ᱢᱤᱫᱴᱮᱱ ᱪᱟ ᱨᱮᱭᱟᱜ ᱠᱟᱯ ᱟᱡ ᱛᱮᱜᱮ ᱚᱸᱰᱮ ᱠᱷᱚᱱᱟᱜ ᱚᱪᱚᱜᱚᱜ ᱠᱟᱱᱟ᱾ ᱢᱚᱸᱡᱽ ᱛᱮ ᱧᱮᱞ ᱛᱟᱵᱚᱱ ᱯᱮ᱾ ᱱᱚᱣᱟ ᱧᱮᱞ ᱠᱟᱛᱮ ᱚᱸᱰᱮ ᱛᱟᱦᱮᱸ ᱠᱟᱱ ᱩᱱᱤ ᱦᱚᱲ ᱟᱹᱰᱤ ᱡᱟᱹᱥᱛᱤᱭᱮ ᱵᱚᱛᱚᱨᱮᱱᱟ᱾ ᱟᱨᱚ ᱰᱷᱮᱨ ᱵᱚᱛᱚᱨᱚᱜ ᱨᱮᱭᱟᱜ ᱠᱟᱛᱷᱟ ᱫᱚ ᱱᱚᱣᱟ ᱠᱟᱱᱟ ᱡᱮ ᱚᱱᱟ ᱚᱲᱟᱜ ᱨᱮ ᱟᱹᱰᱤ ᱫᱤᱱ ᱠᱷᱚᱱ ᱚᱠᱚᱭ ᱦᱚᱲ ᱦᱚᱸ ᱵᱟᱠᱚ ᱛᱟᱦᱮᱱ ᱠᱟᱱᱟ᱾ ᱚᱱᱟ ᱠᱟᱨᱚᱱ ᱛᱮ ᱟᱨᱚ ᱟᱹᱰᱤ ᱡᱟᱹᱥᱛᱤᱭᱮ ᱵᱚᱛᱚᱨ ᱠᱟᱱᱟ᱾ ᱟᱨ ᱡᱚᱠᱷᱚᱱ ᱟᱠᱵᱟᱠ ᱥᱤᱲᱦᱤ ᱠᱷᱚᱱᱟᱜ ᱞᱟᱛᱟᱨ ᱛᱮ ᱯᱷᱮᱰᱚᱜᱚᱜ ᱠᱟᱱ ᱛᱟᱦᱮᱱᱟ, ᱩᱱ ᱥᱚᱢᱚᱭ ᱪᱚᱴ ᱨᱮᱭᱟᱜ ᱫᱩᱣᱟᱹᱨ ᱟᱡ ᱛᱮᱜᱮ ᱚᱴᱳᱢᱮᱴᱤᱠᱞᱤ ᱥᱤᱧ ᱮᱱᱟ᱾ ᱜᱟᱛᱮ ᱠᱚ, ᱱᱚᱣᱟᱴᱟᱜ ᱵᱷᱤᱰᱤᱭᱳ ᱫᱚ ᱯᱟᱠᱤᱥᱛᱟᱱ ᱨᱮᱭᱟᱜ ᱦᱚᱱᱴᱮᱰ ᱚᱯᱷᱤᱥ ᱠᱷᱚᱱᱟᱜ ᱱᱚᱣᱟ ᱵᱷᱤᱰᱤᱭᱳ ᱨᱮᱠᱚᱨᱰ ᱦᱩᱭ ᱟᱠᱟᱱᱟ᱾ ᱱᱚᱣᱟ ᱵᱷᱤᱰᱤᱭᱳ ᱫᱚ ᱥᱟᱭᱟ ᱚᱯᱷᱤᱥᱤᱭᱟᱞ ᱯᱷᱮᱥᱵᱩᱠ ᱯᱮᱡᱽ ᱚᱛᱷᱚᱵᱟ ᱭᱩᱴᱤᱭᱩᱵ ᱪᱮᱱᱮᱞ ᱠᱷᱚᱱᱟᱜ ᱯᱮ ᱧᱮᱞ ᱧᱟᱢ ᱫᱟᱲᱮᱭᱟᱜᱼᱟ᱾ ᱥᱟᱹᱨᱫᱤ ᱧᱤᱫᱟᱹ ᱥᱚᱢᱚᱭ ᱱᱚᱣᱟ ᱚᱯᱷᱤᱥ ᱨᱮ ᱱᱩᱭ ᱦᱚᱲ ᱵᱷᱤᱰᱤᱭᱳᱭ ᱵᱮᱱᱟᱣᱮᱫ ᱠᱟᱱ ᱛᱟᱦᱮᱱᱟ ᱟᱨ ᱱᱚᱣᱟ ᱵᱷᱤᱰᱤᱭᱳ ᱵᱮᱱᱟᱣ ᱪᱚᱞᱟᱠᱟᱞᱤᱱ ᱟᱯᱮ ᱯᱮ ᱧᱮᱞ ᱫᱟᱲᱮᱭᱟᱜᱼᱟ ᱱᱚᱣᱟ ᱯᱷᱩᱞᱫᱟᱹᱱᱤ ᱪᱮᱫ ᱞᱮᱠᱟ ᱧᱩᱨ ᱮᱱᱟ ᱴᱮᱵᱤᱞ ᱠᱷᱚᱱᱟᱜ᱾ ᱟᱯᱮ ᱡᱩᱫᱤ ᱱᱚᱣᱟ ᱵᱟᱦᱟ ᱫᱟᱨᱮ ᱢᱚᱸᱡᱽ ᱛᱮᱯᱮ ᱧᱮᱞ ᱞᱮᱠᱷᱟᱡ ᱪᱮᱫ ᱞᱮᱠᱟ ᱧᱩᱨ ᱮᱱᱟ, ᱛᱟᱭᱚᱢ ᱥᱮᱫ ᱠᱷᱚᱡ ᱯᱟᱥᱮᱡ ᱚᱠᱚᱭ ᱪᱚᱝ ᱮ ᱴᱷᱮᱞᱟᱣ ᱩᱞᱴᱟᱹᱣᱮᱫ ᱠᱟᱱ ᱞᱮᱠᱟ ᱧᱮᱞᱚᱜᱚᱜ ᱠᱟᱱᱟ᱾ ᱢᱮᱱᱠᱷᱟᱱ ᱚᱸᱰᱮ ᱦᱟᱦᱟᱲᱟ ᱨᱮᱭᱟᱜ ᱠᱟᱛᱷᱟ ᱫᱚ ᱱᱚᱣᱟ ᱠᱟᱱᱟ, ᱚᱠᱚᱭ ᱦᱚᱸ ᱵᱟᱹᱱᱩᱜ ᱠᱚᱣᱟ, ᱟᱡ ᱟᱡ ᱛᱮᱜᱮ ᱱᱚᱣᱟ ᱵᱟᱦᱟ ᱫᱟᱨᱮ ᱩᱞᱴᱟᱹᱣ ᱮᱱᱟ᱾ ᱤᱱᱟᱹ ᱯᱚᱨ ᱥᱟᱭᱤᱰ ᱨᱮ ᱛᱟᱦᱮᱸ ᱠᱟᱱ ᱢᱤᱫᱴᱮᱱ ᱞᱟᱹᱴᱩ ᱵᱟᱦᱟ ᱫᱟᱨᱮ, ᱚᱱᱟ ᱦᱚᱸ ᱟᱡ ᱟᱡ ᱛᱮᱜᱮ ᱧᱩᱨ ᱮᱱᱟ᱾ ᱱᱚᱣᱟ ᱫᱨᱤᱥᱥᱚ ᱨᱮᱠᱚᱨᱰ ᱞᱟᱹᱜᱤᱫ ᱛᱮ ᱡᱚᱠᱷᱚᱱ ᱟᱡ ᱮ ᱪᱟᱞᱟᱣ ᱮᱱᱟ, ᱪᱟᱞᱟᱣ ᱠᱟᱛᱮ ᱪᱮᱫ ᱦᱚᱸ ᱵᱟᱭ ᱧᱮᱞ ᱧᱟᱢ ᱞᱮᱫᱟ, ᱠᱷᱟᱹᱞᱤ ᱚᱸᱰᱮ ᱵᱟᱦᱟ ᱫᱟᱨᱮ ᱧᱩᱨ ᱟᱠᱟᱱ ᱛᱟᱦᱮᱱᱟ᱾ الله أكبر. الله أكبر. ये कौन है? ᱤᱱᱟᱹ ᱯᱚᱨ ᱡᱚᱠᱷᱚᱱ ᱱᱩᱭ ᱦᱚᱲ ᱱᱚᱣᱟ ᱚᱯᱷᱤᱥ ᱠᱷᱚᱱᱟᱜ ᱩᱰᱩᱠ ᱮᱱᱟ, ᱱᱚᱣᱟ ᱣᱟᱥᱨᱩᱢ ᱨᱮ ᱟᱯᱮ ᱯᱮ ᱧᱮᱞ ᱫᱟᱲᱮᱭᱟᱜᱼᱟ, ᱱᱚᱣᱟ ᱫᱩᱣᱟᱹᱨ ᱟᱡ ᱛᱮᱜᱮ ᱥᱤᱧᱩᱜᱚᱜ ᱠᱟᱱᱟ᱾ ᱴᱮᱠ ᱨᱟᱭᱤᱥ ᱮᱢᱚᱱ ᱢᱤᱫᱴᱮᱱ ᱭᱩᱴᱤᱭᱩᱵ ᱪᱮᱱᱮᱞ ᱠᱟᱱᱟ, ᱡᱟᱦᱟᱸ ᱨᱮᱫᱚ ᱟᱹᱰᱤ ᱟᱭᱢᱟ ᱨᱚᱠᱚᱢ ᱢᱳᱵᱟᱭᱤᱞ ᱨᱮᱭᱟᱜ ᱴᱮᱥᱴᱤᱝ ᱦᱩᱭᱩᱜᱚᱜᱼᱟ᱾ ᱚᱱᱠᱟ ᱡᱮ ᱢᱤᱫᱴᱮᱱ ᱟᱭᱯᱷᱳᱱ ᱴᱮᱥᱴᱤᱝ ᱞᱟᱹᱜᱤᱫ ᱛᱮ ᱰᱨᱳᱱ ᱨᱮ ᱛᱚᱞ ᱠᱟᱛᱮ ᱫᱟᱜ ᱨᱮᱠᱚ ᱯᱷᱮᱰ ᱮᱫ ᱠᱟᱱ ᱛᱟᱦᱮᱱᱟ᱾ ᱯᱨᱚᱛᱷᱚᱢ ᱫᱷᱚᱢ ᱡᱚᱠᱷᱚᱱ ᱫᱟᱜ ᱨᱮᱠᱚ ᱯᱷᱮᱰ ᱠᱮᱫᱟ, ᱛᱚᱠᱷᱚᱱ ᱴᱷᱤᱠ ᱴᱷᱟᱠ ᱡᱮ ᱛᱟᱦᱮᱸ ᱠᱟᱱᱟ ᱱᱚᱣᱟ ᱟᱭᱯᱷᱳᱱ᱾ ᱫᱤᱛᱤᱭᱚ ᱫᱷᱚᱢ ᱡᱚᱠᱷᱚᱱ ᱰᱨᱳᱱ ᱨᱮ ᱛᱚᱞ ᱠᱟᱛᱮ ᱱᱚᱣᱟ ᱟᱭᱯᱷᱳᱱ ᱫᱟᱜ ᱨᱮᱠᱚ ᱯᱷᱮᱰ ᱠᱮᱫᱟ, ᱩᱱ ᱥᱚᱢᱚᱭ ᱱᱚᱣᱟ ᱟᱭᱯᱷᱳᱱ ᱨᱮᱭᱟᱜ ᱠᱮᱢᱨᱟ ᱫᱚ ᱚᱱ ᱜᱮ ᱛᱟᱦᱮᱸ ᱠᱟᱱᱟ᱾ ᱛᱚᱠᱷᱚᱱ ᱱᱚᱣᱟ ᱠᱮᱢᱨᱟ ᱨᱮ ᱡᱟᱦᱟᱸ ᱫᱨᱤᱥᱥᱚ ᱨᱮᱠᱚᱨᱰ ᱮᱱᱟ, ᱡᱟᱦᱟᱸ ᱵᱷᱚᱭᱮᱥ ᱨᱮᱠᱚᱨᱰ ᱮᱱᱟ, ᱚᱱᱟ ᱟᱯᱮ ᱟᱹᱰᱤ ᱢᱚᱸᱡᱽ ᱛᱮ ᱟᱸᱡᱚᱢ ᱨᱮᱭᱟᱜ ᱠᱩᱨᱩᱢᱩᱴᱩᱭ ᱛᱟᱵᱚᱱ ᱯᱮ᱾ ᱤᱱᱟᱹᱜ ᱠᱷᱟᱹᱱᱫᱽᱨᱤᱝ ᱫᱟᱜ ᱨᱮ ᱪᱤᱠᱟᱛᱮ ᱟᱸᱡᱚᱢ ᱧᱟᱢᱚᱜᱚᱜ ᱠᱟᱱᱟ ᱢᱤᱫᱴᱮᱱ ᱦᱚᱲᱟᱜ ᱦᱚᱦᱚ ᱞᱮᱠᱟ, ᱥᱮ ᱟᱹᱰᱤ ᱰᱷᱮᱨ ᱦᱚᱲ ᱠᱚ ᱠᱟᱹᱣᱢᱟᱹᱜ ᱠᱟᱱ ᱞᱮᱠᱟ ᱟᱸᱡᱚᱢ ᱧᱟᱢᱚᱜᱚᱜ ᱠᱟᱱᱟ? ᱱᱚᱣᱟ ᱟᱸᱡᱚᱢ ᱠᱟᱛᱮ ᱱᱩᱭ ᱦᱚᱲ ᱦᱚᱸ ᱟᱹᱰᱤ ᱠᱟᱡᱟᱠ ᱮ ᱦᱚᱛᱚᱵᱷᱚᱝᱜᱚ ᱩᱛᱟᱹᱨ ᱮᱱᱟ᱾ ᱟᱨ ᱟᱯᱮᱭᱟᱜ ᱱᱚᱣᱟ ᱨᱮ ᱪᱮᱫ ᱵᱤᱪᱟᱨ ᱠᱟᱱ ᱛᱟᱯᱮᱭᱟ, ᱠᱚᱢᱮᱱᱴ ᱨᱮᱯᱮ ᱞᱟᱹᱭ ᱫᱟᱲᱮᱣᱟᱞᱮᱭᱟ᱾ ᱡᱚᱞᱯᱩᱨᱤ ᱱᱤᱭᱮ ᱨᱩᱯᱠᱚᱛᱷᱟ ᱨᱮ ᱟᱹᱰᱤ ᱰᱷᱮᱨ ᱜᱚᱞᱯᱚ ᱢᱮᱱᱟᱜᱼᱟ, ᱠᱤᱱᱛᱩ ᱟᱡᱚ ᱪᱮᱫ ᱥᱟᱹᱨᱤ ᱜᱮᱭᱟ ᱡᱚᱞᱯᱩᱨᱤ ᱥᱟᱹᱨᱤ ᱜᱮ ᱢᱮᱱᱟᱜ ᱠᱚᱣᱟ? ᱛᱚᱵᱮ ᱵᱟᱰᱟᱭ ᱞᱟᱹᱜᱤᱫ ᱛᱮ ᱱᱚᱜᱼᱚ ᱱᱚᱣᱟᱴᱟᱜ ᱵᱷᱤᱰᱤᱭᱳ ᱯᱷᱩᱴᱮᱡᱽ ᱧᱮᱞ ᱦᱩᱭᱩᱜᱚᱜ ᱛᱟᱵᱚᱱᱟ ᱟᱵᱚ᱾ ᱴᱨᱤᱯ ᱯᱤᱥᱩ ᱧᱩᱛᱩᱢᱟᱱ ᱱᱩᱭ ᱦᱚᱲ ᱟᱨ ᱟᱡᱨᱮᱱ ᱵᱚᱱᱫᱷᱩ ᱥᱩᱢᱩᱫᱨᱚ ᱟᱲᱮ ᱟᱲᱮ ᱛᱮᱠᱤᱱ ᱫᱟᱬᱟ ᱵᱟᱲᱟᱭ ᱠᱟᱱ ᱛᱟᱦᱮᱱᱟ, ᱠᱤᱱᱛᱩ ᱢᱤᱫ ᱜᱷᱟᱹᱲᱤ ᱯᱚᱨ ᱱᱚᱜᱼᱚ ᱱᱚᱣᱟ ᱫᱨᱤᱥᱥᱚ ᱠᱤᱱ ᱧᱮᱞ ᱧᱟᱢ ᱠᱮᱫᱟ᱾ ᱳᱭ, ᱯᱟᱥᱮᱨᱮ, ᱯᱟᱥᱮᱨᱮ, ᱯᱟᱥᱮᱨᱮ᱾ ᱛᱤᱢᱤ ᱥᱮᱨᱮ ᱜᱚᱴᱮ ᱛᱟᱴᱩ ᱫᱟᱲᱟ ᱵᱟᱞᱟ᱾ ᱡᱟᱦᱟᱸ ᱨᱮᱫᱚ ᱧᱮᱞᱚᱜᱚᱜ ᱠᱟᱱᱟ ᱢᱤᱫᱴᱮᱱ ᱜᱚᱜᱚ ᱦᱚᱲ ᱡᱷᱟᱹᱞᱤ ᱨᱮ ᱞᱟᱴ ᱯᱟᱴᱟᱣ ᱟᱠᱟᱱᱟ, ᱟᱨ ᱚᱨᱫᱷᱮᱠ ᱴᱟ ᱫᱚ ᱮᱠᱫᱚᱢ ᱞᱟᱛᱟᱨ ᱥᱮᱫ ᱫᱚ ᱦᱟᱹᱠᱩ ᱞᱮᱠᱟᱭ ᱧᱮᱞᱚᱜᱚᱜ ᱠᱟᱱᱟ ᱟᱨ ᱪᱚᱴ ᱥᱮᱫ ᱫᱚ ᱦᱚᱲ ᱞᱮᱠᱟ᱾ ᱛᱚᱵᱮ ᱱᱩᱭ ᱪᱮᱫ ᱥᱟᱹᱨᱤ ᱜᱮ ᱡᱚᱞᱯᱩᱨᱤ ᱠᱟᱱᱟ? ᱱᱚᱣᱟ ᱠᱟᱛᱷᱟ ᱵᱟᱰᱟᱭ ᱞᱟᱹᱜᱤᱫ ᱛᱮ ᱛᱷᱚᱲᱟ ᱜᱟᱱ ᱥᱚᱢᱚᱭ ᱞᱟᱜᱟᱣ ᱵᱚᱱᱟ᱾ ᱵᱟᱠᱤ ᱟᱯᱮ ᱪᱮᱫ ᱞᱮᱠᱟ ᱯᱮ ᱧᱮᱞᱮ ᱠᱟᱱᱟ? ᱡᱩᱫᱤ ᱡᱚᱞᱯᱩᱨᱤ ᱞᱮᱠᱟ ᱯᱮ ᱧᱮᱞᱮ ᱠᱟᱱ ᱠᱷᱟᱡ, ᱛᱚᱵᱮ ᱠᱚᱢᱮᱱᱴ ᱨᱮ ᱵᱟᱰᱟᱭ ᱦᱚᱪᱚ ᱵᱚᱱ ᱯᱮ᱾ ᱛᱚᱵᱮ ᱱᱚᱝᱠᱟ ᱡᱮ ᱦᱟᱦᱟᱲᱟ, ᱤᱱᱴᱟᱨᱮᱥᱴᱤᱝ, ᱨᱳᱢᱟᱧᱪᱚᱠ ᱵᱷᱤᱰᱤᱭᱳ ᱧᱟᱢ ᱞᱟᱹᱜᱤᱫ ᱛᱮ ᱱᱚᱣᱟ ᱟᱵᱚᱣᱟᱜ ᱦᱟᱦᱟᱲᱟ ᱭᱩᱴᱤᱭᱩᱵ ᱪᱮᱱᱮᱞ ᱥᱟᱵᱥᱠᱨᱟᱭᱤᱵ ᱛᱟᱵᱚᱱ ᱯᱮ ᱟᱨ ᱥᱟᱭᱤᱰ ᱨᱮ ᱵᱮᱞ ᱟᱭᱠᱚᱱ ᱢᱮᱱᱟᱜᱼᱟ, ᱚᱱᱟ ᱦᱚᱸ ᱚᱞ ᱨᱮ ᱥᱤᱞᱮᱠᱴ ᱛᱟᱵᱚᱱ ᱯᱮ᱾ ᱟᱨ ᱡᱩᱫᱤ ᱟᱯᱮ ᱱᱚᱣᱟ ᱵᱷᱤᱰᱤᱭᱳ ᱯᱮ ᱠᱩᱥᱤᱭᱟᱫᱟᱜ ᱠᱷᱟᱡ, ᱛᱚᱵᱮ ᱚᱵভিᱭᱟᱥᱞᱤ ᱞᱟᱭᱤᱠ ᱛᱟᱵᱚᱱ ᱯᱮ᱾ ᱜᱟᱛᱮ ᱠᱚ, ᱟᱨᱚ ᱢᱩᱪᱟᱹᱫ ᱨᱮ ᱵᱟᱨᱭᱟ ᱵᱷᱤᱰᱤᱭᱳ ᱯᱮ ᱧᱮᱞ ᱧᱟᱢ ᱮᱫᱟ᱾ ᱱᱚᱣᱟ ᱠᱤᱱ ᱵᱟᱱᱟᱨ ᱵᱷᱤᱰᱤᱭᱳ ᱡᱮ ᱟᱞᱮ ᱟᱹᱰᱤ ᱢᱚᱸᱡᱽ ᱞᱮ ᱵᱮᱱᱟᱣ ᱟᱠᱟᱫᱼᱟ, ᱡᱟᱦᱟᱸᱴᱟᱜ ᱵᱷᱤᱰᱤᱭᱳ ᱨᱮᱜᱮᱢ ᱴᱤᱯᱟᱹᱣ ᱫᱟᱲᱮᱭᱟᱜᱼᱟ᱾